ᱪᱩᱵᱤ? ᱦᱮᱸ᱾ ᱪᱮᱫ ᱮᱢ ᱯᱟᱸᱠ ᱵᱟᱲᱟᱜ ᱠᱟᱱᱟ? ᱮᱱᱟᱝ ᱠᱷᱚᱱᱟᱜ ᱮᱢ ᱫᱩᱲᱩᱵ ᱟᱠᱟᱱᱟ, ᱤᱧ ᱦᱚᱸᱢ ᱫᱩᱲᱩᱵ ᱦᱚᱪᱚ ᱠᱟᱹᱫᱤᱧ, ᱢᱟᱥᱮ ᱠᱟᱹᱢᱤ ᱠᱚ ᱵᱮᱠᱟᱨᱚᱜ ᱠᱟᱱ ᱛᱤᱧ ᱫᱚ᱾ ᱞᱟᱹᱭ ᱢᱮ, ᱞᱚᱜᱚᱱ ᱞᱟᱹᱭ ᱢᱮ᱾ ᱮ ᱦᱤᱞᱤ, ᱟᱹᱰᱤ ᱢᱟᱨᱟᱝ ᱠᱟᱛᱷᱟᱧ ᱞᱟᱹᱭᱟᱢ ᱞᱟᱹᱜᱤᱫᱼᱟ, ᱵᱩᱡᱷᱟᱹᱣ᱾ ᱞᱚᱜᱚᱱ ᱞᱟᱹᱭ ᱦᱚᱫ ᱢᱮ, ᱠᱟᱹᱢᱤ ᱢᱮᱱᱟᱜ ᱛᱤᱧᱟ᱾ ᱠᱟᱛᱷᱟ ᱞᱟᱹᱭ ᱢᱟᱧ ᱞᱟᱹᱭᱟᱢᱟ, ᱟᱫᱚ ᱚᱠᱟ ᱞᱮᱠᱟ ᱦᱟᱸᱜ ᱮᱢ ᱢᱚᱱᱮᱭᱟ, ᱮᱫᱽᱨᱚᱜ ᱟᱢ ᱥᱮᱢ ᱠᱩᱥᱤᱭᱟᱜᱼᱟ ᱥᱮᱢ ᱨᱟᱹᱥᱠᱟᱹᱜᱼᱟ, ᱚᱱᱟ ᱠᱷᱟᱹᱛᱤᱨ ᱵᱟᱹᱧ ᱞᱟᱹᱭ ᱫᱟᱲᱮᱭᱟᱢ ᱠᱟᱱᱟ᱾ ᱮᱫᱽᱨᱚᱜ ᱠᱟᱛᱷᱟ ᱫᱚ ᱪᱮᱫ? ᱟᱢ ᱞᱟᱹᱭ ᱞᱮᱢ ᱢᱟ᱾ ᱠᱟᱛᱷᱟ ᱫᱚ ᱦᱩᱭᱩᱜ ᱠᱟᱱᱟ, ᱩᱱᱤ ᱡᱮ ᱢᱤᱞᱤ, ᱢᱤᱞᱤ᱾ ᱦᱮᱸ? ᱢᱤᱞᱤ ᱥᱟᱸᱜᱟᱛ᱾ ᱵᱚᱠᱚᱧ ᱠᱩᱲᱤᱭᱟᱜ ᱠᱟᱛᱷᱟᱢ ᱞᱟᱹᱭ ᱫᱟ? ᱦᱳᱭ, ᱦᱳᱭ, ᱦᱳᱭ᱾ ᱩᱱᱤ ᱱᱮᱛᱟᱨ ᱚᱠᱟ ᱨᱮᱠᱚ ᱵᱷᱚᱨᱛᱤ ᱠᱟᱫᱮ ᱛᱮ? ᱵᱷᱚᱨᱛᱤ ᱵᱟ? ᱦᱳᱭ᱾ ᱵᱷᱚᱨᱛᱤ ᱫᱚ ᱱᱚᱰᱮ ᱱᱚᱲᱜᱚᱡᱟ ᱨᱮ᱾ ᱱᱚᱲᱜᱚᱡᱟ ᱨᱮ ᱢᱮᱥ ᱨᱮ ᱛᱟᱦᱮᱱ ᱠᱟᱱᱟ? ᱢᱮᱥ ᱨᱮ ᱛᱟᱦᱮᱱ᱾ ᱦᱳᱥᱴᱮᱞ ᱵᱟ? ᱦᱳᱭ᱾ ᱱᱚᱢᱵᱚᱨ ᱢᱟ ᱟᱯᱮ ᱴᱷᱮᱱ ᱢᱟ ᱛᱟᱦᱮᱸ ᱠᱚᱜ ᱜᱮᱭᱟ, ᱦᱟᱸᱰᱮ ᱦᱟᱸᱜ, ᱦᱟᱸᱰᱮ᱾ ᱦᱮᱸ᱾ ᱦᱮᱸ? ᱦᱮᱸ᱾ ᱟᱫᱚ ᱵᱟᱢ ᱯᱷᱳᱱ ᱵᱟᱲᱟ ᱠᱟᱜ ᱛᱮ ᱱᱤᱭᱟᱹ ᱵᱟᱨᱥᱤᱧ? ᱵᱟᱝᱟ, ᱵᱟᱹᱧ ᱨᱚᱯᱚᱲ ᱠᱟᱱᱟ᱾ ᱵᱟᱢ ᱨᱚᱯᱚᱲ ᱠᱟᱱᱟ? ᱵᱟᱵᱟ ᱛᱟᱠᱚ ᱨᱚᱯᱚᱲ ᱠᱟᱱᱟ, ᱤᱧ ᱫᱚ ᱪᱮᱫ ᱤᱧ ᱨᱚᱯᱚᱲᱟ? ᱟᱫᱚ ᱠᱟᱛᱷᱟ ᱦᱩᱭᱩᱜ ᱠᱟᱱᱟ, ᱠᱟᱹᱴᱤᱡ ᱯᱷᱳᱱ ᱵᱟᱲᱟ ᱠᱟᱛᱮᱫ, ᱦᱮᱸ? ᱱᱚᱢᱵᱚᱨ ᱠᱟᱹᱴᱤᱡ ᱮᱢ ᱮᱢᱟᱹᱧ ᱠᱷᱟᱱ ᱜᱟᱱ ᱠᱚᱜᱼᱟ᱾ ᱱᱚᱢᱵᱚᱨ ᱮᱢ ᱦᱟᱛᱟᱣᱟ? ᱦᱮᱸ, ᱢᱤᱞᱤᱭᱟᱜ ᱱᱚᱢᱵᱚᱨ᱾ ᱟᱡ ᱥᱟᱞᱟᱜ ᱫᱚ ᱪᱮᱫ ᱮᱢ ᱨᱚᱲᱟ ᱟᱢ ᱫᱚ? ᱟᱫᱚ ᱠᱟᱹᱴᱤᱡ ᱥᱟᱸᱜᱟᱛᱮᱭᱟᱜ ᱠᱟᱛᱷᱟ, ᱥᱟᱸᱜᱟᱛ ᱠᱟᱹᱴᱤᱡ ᱛᱷᱩᱛᱤ ᱢᱚᱡᱟ ᱠᱟᱹᱴᱤᱡ ᱞᱟᱸᱫᱟ ᱵᱟᱲᱟᱭᱟ ᱦᱩᱱᱟᱹᱝ᱾ ᱦᱳᱭ᱾ ᱦᱟᱯᱮ ᱛᱚᱵᱮ, ᱵᱟᱵᱟ ᱛᱟᱠᱚ ᱛᱤᱥᱤᱧ ᱯᱷᱳᱱ ᱟᱠᱚᱣᱟ᱾ ᱦᱳᱭ᱾ ᱤᱱᱟᱹ ᱦᱤᱞᱳᱜ ᱤᱧ ᱢᱮᱛᱟ ᱠᱚᱣᱟ, ᱱᱚᱢᱵᱚᱨ ᱦᱟᱸᱜ ᱠᱚ ᱮᱢᱟᱹᱧᱟ᱾ ᱦᱳᱭ, ᱦᱳᱭ, ᱦᱳᱭ᱾ ᱱᱤᱦᱟᱹᱛᱤ ᱦᱤᱞᱤ, ᱱᱤᱦᱟᱹᱛᱤ᱾ ᱦᱮᱸ᱾ ᱡᱟᱦᱟᱱᱟᱜ ᱜᱮᱢ ᱞᱟᱹᱭ ᱠᱮᱫ, ᱡᱟᱦᱟᱱᱟᱜ ᱜᱮᱢ ᱞᱟᱹᱭ ᱠᱮᱫ, ᱵᱚᱨᱚᱢ ᱤᱧ ᱟᱢ ᱵᱟᱠᱷᱨᱟ ᱜᱩᱯᱪᱩᱯᱤᱧ ᱟᱹᱜᱩᱣᱟᱢᱟ ᱫᱚᱠᱟᱱ ᱠᱷᱚᱡ, ᱦᱮᱸ? ᱚᱱᱟ ᱠᱟᱛᱷᱟ ᱫᱚ ᱪᱮᱫ? ᱟᱫᱚ ᱟᱢᱟᱜ ᱮᱱᱛᱮ ᱨᱚᱯᱚᱲᱮᱢ ᱨᱚᱯᱚᱲᱟ᱾ ᱦᱳᱭ ᱡᱮ, ᱟᱫᱚ ᱱᱚᱢᱵᱚᱨ ᱟᱫᱚ ᱟᱨᱦᱚᱸᱢ ᱦᱤᱲᱤᱧ ᱠᱷᱟᱱ᱾ ᱮ ᱨᱩᱵᱤ᱾ ᱟᱫᱚ ᱚᱱᱟ, ᱦᱮᱸ᱾ ᱚᱠᱟ ᱞᱮᱠᱟᱧ ᱵᱩᱡᱷᱟᱹᱣᱮᱫᱟ? ᱚᱠᱟ ᱞᱮᱠᱟ ᱦᱚᱸ ᱵᱟᱝᱟ᱾ ᱵᱟᱝᱟ ᱛᱚ? ᱟᱢ ᱢᱟ ᱦᱤᱞᱤ ᱚᱱᱮ ᱚᱱᱠᱟ ᱦᱟᱱᱟ ᱱᱟᱣᱟᱢ ᱵᱷᱟᱹᱵᱤᱭᱟ᱾ ᱚᱠᱟ ᱞᱮᱠᱟ ᱦᱚᱸ ᱵᱟᱝᱟ, ᱵᱮᱥ ᱜᱮ ᱵᱩᱡᱷᱟᱹᱣ᱾ ᱵᱟᱝᱟ, ᱜᱩᱯᱪᱩᱯ ᱠᱟᱛᱷᱟᱢ ᱞᱟᱹᱭ ᱠᱮᱜᱼᱟ ᱥᱮ? ᱟᱫᱚ ᱢᱚᱱᱮ ᱰᱟᱣᱩᱴ ᱵᱩᱡᱷᱟᱹᱣ ᱮᱱᱟ᱾ ᱦᱤᱲᱤᱧ ᱮᱢᱟᱱᱟ ᱥᱮ? ᱟᱫᱚ ᱚᱱᱟ ᱠᱷᱟᱹᱛᱤᱨ᱾ ᱱᱤᱦᱟᱹᱛ ᱦᱮᱸ, ᱟᱞᱚᱢ ᱦᱤᱲᱤᱧᱟ, ᱦᱮᱸ? ᱴᱷᱤᱠ ᱜᱮᱭᱟ᱾ ᱦᱮᱸ, ᱦᱮᱸ? ᱦᱮᱸ᱾ ᱱᱤᱦᱟᱹᱛ ᱦᱮᱸ? ᱦᱚᱸ, ᱦᱚᱸ᱾ ᱢᱟ ᱛᱚᱵᱮ, ᱦᱮᱸ? ᱦᱟᱡ ᱫᱩ, ᱫᱩ, ᱪᱮᱫ ᱮᱢ ᱠᱟᱹᱢᱤᱭᱟ ᱫᱩ? ᱟᱫᱚ ᱠᱟᱹᱢᱤ᱾ ᱵᱟᱹᱧ ᱠᱟᱹᱢᱤᱭᱟ ᱟᱫᱚ, ᱢᱟᱥᱮ᱾ ᱦᱳᱭ, ᱦᱳᱭ, ᱫᱩ᱾ ᱠᱷᱟᱹᱞᱤ ᱨᱚᱲ ᱛᱮᱜᱮᱢ ᱵᱟᱹᱧ ᱪᱟᱵᱟ ᱠᱟᱫᱤᱧᱟ᱾ ᱢᱟ, ᱟᱢ ᱫᱚ ᱫᱩᱲᱩᱵ ᱠᱚᱜ ᱢᱮ᱾ ᱛᱚ, ᱢᱤᱫ ᱫᱷᱟᱣ ᱡᱩᱫᱤ ᱤᱧ ᱦᱤᱞᱤ ᱢᱤᱞᱤᱭᱟᱜ ᱱᱚᱢᱵᱚᱨᱮ ᱤᱢᱟᱹᱧᱟ, ᱰᱟᱭᱨᱮᱠᱴ I ᱞᱟᱵᱷ ᱭᱩᱧ ᱢᱮᱛᱟᱭᱟ᱾ ᱢᱮᱱ ᱩᱛᱟᱹᱨᱟᱹᱧ, "ᱥᱟᱸᱜᱟᱛ, ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ, ᱯᱚᱴᱟᱣ ᱩᱛᱟᱹᱨᱤᱭᱟᱹᱧ ᱡᱟᱦᱟᱸ ᱞᱮᱠᱟ ᱨᱮᱜᱮ᱾" ᱮ ᱥᱟᱸᱜᱟᱛ, ᱦᱮᱸ? ᱪᱤᱠᱟᱹ ᱟᱫᱚᱢ ᱯᱮᱴᱮᱨ ᱵᱟᱲᱟᱜ ᱠᱟᱱᱟ, ᱢᱟᱥᱮ ᱞᱟᱹᱭ ᱢᱮ? ᱪᱤᱠᱟᱹᱧ ᱯᱮᱴᱮᱨ ᱵᱟᱲᱟᱜ ᱠᱟᱱᱟ? ᱦᱳᱭ᱾ ᱮ ᱥᱟᱸᱜᱟᱛ, ᱟᱢ ᱢᱟ ᱵᱟᱢ ᱵᱩᱡᱷᱟᱹᱣᱮᱫᱼᱟ ᱪᱮᱫᱟᱜ ᱤᱧ ᱯᱮᱴᱮᱨ ᱵᱟᱲᱟᱜ ᱠᱟᱱᱟ᱾ ᱟᱢ ᱡᱮ ᱫᱤᱱ ᱦᱤᱞᱳᱜ ᱜᱮ ᱡᱟᱦᱟᱸ ᱛᱤᱥ ᱜᱤᱧ ᱢᱮᱛᱟᱢᱟ, ᱠᱷᱟᱹᱞᱤ ᱵᱟᱝ ᱦᱮᱡ ᱥᱟᱱᱟᱢᱟ, ᱪᱮᱫᱟᱜ ᱢᱚᱱᱮ ᱵᱟᱹᱱᱩᱜ ᱛᱟᱢᱟ ᱥᱮ ᱪᱮᱫ? ᱪᱮᱫ ᱪᱮᱫ ᱢᱚᱱᱮ ᱵᱟᱹᱱᱩᱜᱼᱟ? ᱢᱚᱱᱮ ᱦᱮᱱᱟᱜ ᱢᱚᱱᱮ ᱢᱮᱱᱟᱜ ᱛᱮᱜᱮ ᱛᱚᱧ ᱦᱮᱡ ᱟᱠᱟᱱᱟ᱾ ᱢᱚᱱᱮ ᱢᱮᱱᱟᱜ ᱜᱮᱭᱟ ᱵᱟ? ᱛᱚᱵᱮ ᱫᱚ ᱵᱟᱨᱥᱤᱧ ᱢᱟᱲᱟᱝ ᱨᱮ ᱢᱤᱫ ᱫᱷᱟᱣ ᱤᱧ ᱦᱚᱦᱚᱣᱟᱫ ᱢᱮ ᱛᱟᱦᱮᱸᱫ, ᱟᱢ ᱢᱟᱱᱟ ᱠᱤᱫᱤᱧᱟ ᱪᱮᱫᱟᱜ? ᱟᱫᱚ ᱠᱟᱹᱢᱤ ᱛᱟᱦᱮᱸ ᱠᱟᱱᱟ ᱥᱮ, ᱚᱱᱟ ᱠᱷᱟᱹᱛᱤᱨ ᱛᱮ᱾ ᱢᱮᱱ ᱫᱚ ᱫᱚᱢᱮ ᱜᱮᱢ ᱠᱩᱥᱤᱭᱟᱹᱧᱟ ᱥᱮ? ᱫᱚᱢᱮᱧ ᱠᱩᱥᱤᱭᱟᱢᱟ᱾ ᱦᱮᱸ? ᱫᱚᱢᱮᱢ ᱠᱩᱥᱤᱭᱟᱹᱧᱟ? ᱮ ᱥᱟᱸᱜᱟᱛ᱾ ᱦᱮᱸ᱾ ᱟᱢ ᱫᱚ ᱪᱮᱫ ᱦᱚᱸ ᱵᱟᱢ ᱞᱟᱹᱭ ᱵᱟᱲᱟᱭᱮᱫ ᱫᱚ? ᱪᱮᱫ ᱦᱚᱸ ᱢᱮᱱ ᱫᱚ? ᱡᱟᱦᱟᱱᱟᱜ ᱠᱚ᱾ ᱡᱟᱦᱟᱱᱟᱜ ᱠᱚ? ᱪᱮᱫ ᱤᱧ ᱞᱟᱹᱭᱟ? ᱥᱩᱠᱟᱹᱨ ᱟᱯᱟᱜ ᱥᱟᱞᱟᱜ ᱫᱟᱠᱟ ᱡᱚᱢ ᱠᱟᱛᱮ ᱤᱧ ᱦᱮᱡ ᱟᱠᱟᱱᱟ᱾ ᱟᱨ ᱪᱮᱫ ᱤᱧ ᱞᱟᱹᱭᱟ? ᱢᱟ ᱞᱟᱹᱭ ᱢᱮ᱾ ᱱᱚᱣᱟ ᱠᱷᱚᱡ ᱟᱨ ᱵᱮᱥ ᱠᱟᱛᱷᱟ ᱪᱮᱫ ᱤᱧ ᱞᱟᱹᱭ ᱫᱟᱲᱮᱭᱟᱜᱼᱟ? ᱟᱢ ᱵᱟᱢ ᱞᱟᱹᱭ ᱫᱟᱲᱮᱭᱟᱜᱼᱟ᱾ ᱦᱮᱸ᱾ ᱟᱢ ᱪᱮᱫ ᱮᱢ ᱞᱟᱹᱭᱟ? ᱟᱪᱪᱷᱟ, ᱟᱢ ᱫᱚ ᱥᱟᱹᱨᱤ ᱜᱮᱢ ᱫᱩᱞᱟᱹᱲᱤᱧ ᱠᱟᱱᱟ ᱥᱮ ᱠᱷᱟᱹᱞᱤ ᱜᱮ? ᱮ ᱥᱟᱸᱜᱟᱛ, ᱱᱚᱜᱼᱚᱭ ᱱᱚᱣᱟ ᱠᱟᱛᱷᱟ ᱫᱚ ᱟᱞᱚᱢ ᱠᱩᱞᱤᱭᱤᱧᱟ᱾ ᱪᱮᱫᱟᱜ? ᱡᱚᱛᱚᱱᱟᱜ ᱠᱩᱞᱤᱧ ᱢᱮ, ᱯᱩᱭᱥᱟᱹ ᱩᱫᱷᱟᱹᱨ ᱠᱚᱭᱤᱧ ᱢᱮ᱾ ᱱᱚᱜᱼᱚᱭ ᱡᱮ ᱥᱟᱹᱨᱤ ᱫᱩᱞᱟᱹᱲ, ᱠᱷᱟᱹᱞᱤ ᱫᱩᱞᱟᱹᱲ ᱟᱞᱚᱢ ᱠᱩᱞᱤᱭᱤᱧᱟ, ᱟᱹᱰᱤ ᱮᱫᱽᱨᱚ ᱜᱤᱧ ᱵᱩᱡᱷᱟᱹᱣᱟ᱾ ᱱᱚᱜᱼᱚᱭ ᱱᱚᱣᱟ ᱠᱷᱟᱱ ᱜᱮ ᱟᱫᱚ ᱤᱧ ᱫᱚ ᱧᱤᱨᱩᱜ ᱥᱟᱱᱟᱧᱟ᱾ ᱚᱱᱟ ᱧᱤᱨᱩᱜ ᱠᱟᱛᱷᱟ ᱠᱚ ᱟᱞᱚᱢ ᱞᱟᱹᱭᱟ᱾ ᱛᱚᱵᱮ ᱥᱟᱹᱨᱤ ᱜᱤᱧ ᱫᱩᱞᱟᱹᱲᱮᱫ ᱢᱮ, ᱯᱟᱹᱛᱭᱟᱹᱣᱟᱹᱧ ᱢᱮ, 100%᱾ ᱥᱟᱹᱨᱤ? ᱯᱩᱨᱟᱹᱧ ᱫᱩᱞᱟᱹᱲᱮᱫ ᱢᱮ᱾ ᱡᱩᱫᱤᱢ ᱫᱩᱞᱟᱹᱲᱤᱧ ᱠᱟᱱᱟ᱾ ᱟᱫᱚ ᱟᱢ ᱪᱮᱫ ᱦᱚᱸ ᱵᱟᱢ ᱞᱟᱹᱭ ᱵᱟᱲᱟᱭᱮᱫ ᱫᱚ᱾ ᱪᱮᱫ ᱦᱚᱸ ᱢᱟᱱᱮ ᱪᱮᱫ? ᱪᱮᱫ ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ? ᱩᱱᱟᱹᱜ ᱫᱤᱱ ᱦᱩᱭᱱᱟ ᱞᱟᱝ ᱨᱚᱯᱚᱲ ᱠᱟᱱᱟ᱾ ᱟᱫᱚ ᱡᱟᱦᱟᱱᱟᱜ ᱠᱚ ᱵᱟᱢ ᱞᱟᱹᱭᱟ, ᱤᱫᱤ ᱠᱟᱛᱷᱟ ᱠᱚ ᱡᱟᱦᱟᱱᱟᱜ᱾ ᱳᱦᱳ᱾ ᱤᱫᱤ ᱠᱟᱛᱷᱟ ᱵᱟ? ᱚ, ᱚᱱᱮ ᱚᱱᱟᱜᱮ ᱪᱮᱫ ᱪᱮᱫᱚᱜ ᱠᱟᱱᱟ ᱢᱟᱱᱟᱝ ᱠᱷᱚᱱ᱾ ᱟᱫᱚ? ᱤᱫᱤ ᱠᱟᱛᱷᱟ᱾ ᱤᱧ ᱞᱟᱹᱭᱮᱫ ᱪᱚ ᱮᱴᱟᱜᱟᱜ ᱠᱚ ᱯᱟᱞᱮ, ᱟᱹᱰᱤ ᱢᱚᱱᱮ ᱢᱚᱱᱮ ᱛᱤᱧ ᱨᱟᱹᱥᱠᱟᱹᱜ ᱠᱟᱱ ᱛᱟᱦᱮᱸᱫ, ᱟᱢ ᱫᱩᱠ ᱦᱚᱪᱚ ᱠᱤᱫᱤᱧᱟ᱾ ᱤᱫᱤ ᱠᱟᱛᱷᱟ ᱵᱟ? ᱟᱫᱚ? ᱧᱮᱞ ᱢᱮ ᱥᱟᱸᱜᱟᱛ, ᱦᱮᱸ? ᱟᱵᱚ ᱥᱟᱸᱜᱟᱛᱮᱭᱟ ᱫᱚ, ᱥᱟᱸᱜᱟᱛ ᱫᱷᱟᱹᱵᱤᱡ ᱜᱮ ᱵᱮᱥ ᱵᱩᱡᱷᱟᱹᱜᱼᱟ᱾ ᱥᱟᱸᱜᱟᱛ, ᱥᱟᱸᱜᱟᱛ, ᱪᱟᱞᱮ ᱥᱟᱸᱜᱟᱛ, ᱛᱤᱱᱨᱮ? ᱱᱮᱛᱟᱨ ᱢᱟ ᱵᱟᱢ ᱨᱚᱲ ᱵᱟᱲᱟᱭ, ᱱᱚᱜᱼᱚᱭ ᱱᱚᱝᱠᱟ ᱜᱮ ᱵᱮᱥ ᱵᱩᱡᱷᱟᱹᱜᱼᱟ᱾ ᱱᱩᱭ ᱤᱫᱤ ᱯᱷᱤᱫᱤ ᱠᱷᱟᱱ ᱜᱮ ᱠᱟᱹᱴᱤᱡ ᱮᱴᱠᱮᱴᱚᱬᱮ ᱜᱮ ᱵᱩᱡᱷᱟᱹᱜᱼᱟ᱾ ᱤᱧᱟᱹᱜ ᱠᱟᱛᱷᱟ ᱥᱤᱨᱤᱭᱟᱥ ᱜᱮ ᱵᱟᱢ ᱥᱤᱨᱤᱭᱟᱥᱟᱜ ᱠᱟᱱᱟ᱾ ᱟᱫᱚ ᱥᱟᱸᱜᱟᱛᱮᱭᱟ ᱢᱟ ᱛᱷᱩᱛᱤ ᱢᱚᱡᱟ ᱜᱮᱠᱚ ᱨᱚᱯᱚᱲ᱾ ᱛᱷᱩᱛᱤ ᱢᱚᱡᱟ ᱜᱮ᱾ ᱦᱮᱸ? ᱩᱱᱟᱹᱜ ᱫᱤᱱ ᱠᱷᱚᱱᱟᱜ ᱞᱟᱝ ᱨᱚᱯᱚᱲ ᱠᱟᱱᱟ, ᱟᱢ ᱫᱚ ᱤᱫᱤ ᱨᱮᱱᱟᱜ ᱠᱟᱛᱷᱟ ᱪᱮᱫ ᱦᱚᱸ ᱵᱟᱢ ᱢᱮᱱᱮᱜᱼᱟ᱾ ᱟᱢ ᱡᱩᱫᱤ ᱱᱚᱝᱠᱟ ᱪᱮᱫ ᱦᱚᱸ ᱵᱟᱢ ᱢᱮᱱᱟ, ᱦᱮᱸ᱾ ᱛᱮᱦᱮᱧ ᱠᱷᱚᱱᱟᱜ ᱟᱞᱟᱝᱟᱜ ᱵᱨᱮᱠᱚᱯ᱾ ᱵᱨᱮᱠᱚᱯ? ᱵᱨᱮᱠᱚᱯ ᱢᱟᱱᱮ ᱵᱟᱢ ᱨᱚᱯᱚᱲᱟ? ᱵᱟᱹᱧ ᱨᱚᱯᱚᱲᱟ᱾ ᱱᱚᱜᱼᱚᱭ ᱟᱸᱡᱚᱢ ᱢᱮ, ᱤᱧ ᱥᱟᱸᱜᱟᱛ, ᱤᱧ ᱚᱠᱚᱭ ᱦᱚᱸ ᱜᱟᱨᱞᱯᱷᱨᱮᱱᱰ ᱵᱟᱹᱧ ᱫᱚᱦᱚ ᱠᱟᱣᱱᱟ, ᱵᱩᱡᱷᱟᱹᱣ, ᱡᱮ ᱟᱢᱮᱢ ᱵᱨᱮᱠᱚᱯᱟ, ᱟᱢᱮᱢ ᱩᱴᱷᱟᱹᱜ ᱠᱷᱟᱱ ᱟᱨ ᱢᱤᱫ ᱦᱚᱲ ᱥᱟᱞᱟᱜ ᱤᱧ ᱨᱚᱯᱚᱲᱟ, ᱚᱱᱠᱟ ᱦᱚᱸ ᱵᱟᱹᱱᱩᱜ ᱠᱚᱛᱤᱧᱟ᱾ ᱟᱨ ᱡᱩᱫᱤ ᱵᱟᱹᱱᱩᱜ ᱠᱚ ᱠᱷᱟᱱ ᱪᱮᱫᱟᱜ ᱵᱟᱢ ᱨᱮᱵᱮᱱ ᱠᱟᱱᱟ? ᱦᱮᱸ? ᱵᱟᱢ ᱨᱮᱵᱮᱱ ᱠᱟᱱᱟ ᱪᱮᱫᱟᱜ? ᱦᱳᱭ, ᱦᱮᱸ, ᱠᱟᱹᱴᱤᱡ ᱠᱷᱟᱨᱟᱯ ᱧᱚᱜ ᱜᱮᱭᱟ, ᱤᱧᱟᱹᱜ ᱚᱵᱚᱥᱛᱟ ᱠᱷᱟᱨᱟᱯ ᱜᱮᱭᱟ᱾ ᱪᱮᱫ ᱚᱵᱚᱥᱛᱟ ᱠᱷᱟᱨᱟᱯᱟ? ᱦᱮᱸ, ᱩᱱᱟᱹᱜ ᱫᱤᱱ ᱠᱷᱚᱱ ᱞᱟᱝ ᱫᱩᱞᱟᱹᱲ ᱥᱟᱹᱜᱟᱹᱭ ᱞᱟᱝ ᱫᱚᱦᱚ ᱠᱮᱜᱼᱟ, ᱟᱨ ᱱᱤᱛᱚᱜ ᱤᱫᱤ ᱠᱟᱛᱷᱟ ᱢᱮᱛᱟᱢ ᱠᱟᱱ ᱫᱚ, ᱢᱟᱱᱮ ᱚᱵᱚᱥᱛᱟ ᱠᱷᱟᱨᱟᱯ ᱛᱤᱧ᱾ ᱚᱱᱠᱟ ᱠᱟᱛᱷᱟ ᱢᱮᱱ ᱞᱮᱠᱷᱟᱱ ᱤᱧ ᱫᱚ ᱱᱚᱰᱮ ᱠᱷᱚᱱ ᱜᱮ ᱩᱴᱷᱟᱹᱣ ᱡᱚᱝᱟᱜ ᱠᱟᱱᱟ᱾ ᱩᱴᱷᱟᱹᱣ ᱩᱛᱟᱹᱨᱚᱜᱼᱟ᱾ ᱤᱧ ᱫᱚ ᱵᱟᱹᱧ ᱛᱟᱦᱮᱱᱟ, ᱤᱧ ᱫᱚ ᱪᱟᱞᱟᱜ ᱠᱟᱱᱟ᱾ ᱮ, ᱥᱟᱸᱜᱟᱛ, ᱱᱟᱥᱮᱱᱟᱜ ᱟᱸᱡᱚᱢ ᱢᱮ, ᱟᱸᱡᱚᱢ ᱢᱮ᱾ ᱪᱮᱫ ᱤᱧ ᱪᱤᱠᱟᱹ ᱞᱮᱠᱷᱟᱱ ᱟᱢᱮᱢ ᱨᱮᱵᱮᱱᱟ? ᱞᱟᱹᱭ ᱩᱛᱟᱹᱨ ᱢᱮ, ᱪᱮᱫ ᱤᱧ ᱪᱤᱠᱟᱹ ᱞᱮᱠᱷᱟᱱ ᱟᱢᱮᱢ ᱨᱮᱵᱮᱱᱟ ᱟᱨ ᱫᱩᱞᱟᱹᱲ ᱦᱚᱸᱢ ᱫᱩᱞᱟᱹᱲᱟ ᱟᱨ ᱫᱤᱱ ᱦᱤᱞᱳᱜ ᱥᱟᱹᱜᱟᱹᱭ ᱛᱟᱦᱮᱸ ᱠᱚᱜ ᱛᱟᱞᱟᱝᱟ᱾ ᱪᱚᱞᱚ, ᱱᱤᱛᱚᱜ ᱜᱮ ᱦᱟᱯᱲᱟ ᱤᱫᱤᱧ ᱢᱮ᱾ ᱱᱤᱛ ᱜᱮ? ᱱᱚᱜᱼᱚᱭ ᱱᱤᱛ, ᱱᱚᱜᱼᱚᱭ ᱞᱟᱝ ᱨᱚᱯᱚᱲ ᱠᱟᱱ ᱫᱚ ᱱᱤᱛ ᱜᱮ? ᱱᱚᱜᱼᱚ ᱱᱚᱣᱟ ᱜᱮ ᱧᱩᱛᱩᱢ? ᱦᱳᱭ᱾ ᱟᱪᱪᱷᱟ, ᱟᱨ ᱢᱤᱫ ᱪᱟᱸᱫᱚ ᱜᱟᱱ ᱯᱚᱨᱮ ᱠᱷᱟᱱ ᱫᱚ ᱵᱟᱝ ᱜᱟᱱᱚᱜᱼᱟ? ᱢᱤᱫ ᱪᱟᱸᱫᱚ ᱯᱚᱨᱮ ᱠᱷᱟᱱ ᱫᱚ ᱤᱧ ᱫᱚ ᱟᱢ ᱥᱟᱞᱟᱜ ᱵᱟᱹᱧ ᱨᱚᱲᱟ᱾ ᱵᱟᱢ ᱨᱚᱲ ᱩᱛᱟᱹᱨᱟ? ᱵᱟᱝ᱾ ᱱᱤᱛ ᱢᱮᱱ ᱫᱚ ᱛᱮᱦᱮᱧ ᱩᱛᱟᱹᱨ ᱜᱮ? ᱱᱤᱛᱚᱜ᱾ ᱜᱟᱯᱟ ᱠᱚᱥᱮᱱ ᱜᱟᱱᱚᱜᱼᱟ ᱥᱮ? ᱜᱟᱯᱟ ᱦᱚᱸ ᱵᱟᱝ ᱜᱟᱱᱚᱜᱼᱟ᱾ ᱜᱟᱯᱟ ᱦᱚᱸ ᱵᱟᱝ ᱜᱟᱱᱚᱜᱼᱟ? ᱜᱟᱯᱟ ᱡᱩᱫᱤᱢ ᱢᱮᱱᱟ, ᱟᱨ ᱜᱟᱯᱟ ᱛᱮᱜᱮ ᱱᱟᱜ ᱟᱨᱦᱚᱸ ᱛᱤᱱᱟᱹᱜ ᱫᱤᱱ ᱪᱚᱝ᱾ ᱟᱪᱪᱷᱟ, ᱱᱟᱹᱠᱤᱡ ᱠᱟᱛᱮᱧ ᱦᱮᱡ ᱞᱮᱱ ᱜᱮ᱾ ᱦᱮᱸ? ᱱᱟᱹᱠᱤᱡ ᱵᱟᱹᱠᱤᱡ ᱪᱮᱫ ᱫᱚᱨᱠᱟᱨ? ᱪᱚᱞᱚ ᱛᱚ, ᱱᱤᱛᱚᱜ ᱜᱮ ᱪᱚᱞᱚ ᱤᱫᱤᱧ ᱢᱮ᱾ ᱦᱟᱯᱮ, ᱦᱟᱯᱮ ᱥᱮ ᱥᱟᱸᱜᱟᱛ, ᱦᱟᱯᱮ, ᱦᱟᱯᱮ ᱥᱮ᱾ ᱪᱮᱫ ᱭᱟ? ᱟᱹᱵᱤᱱ ᱫᱚ ᱥᱟᱸᱜᱟᱛᱮ ᱥᱟᱹᱜᱟᱹᱭ ᱢᱮᱱᱛᱮ ᱪᱮᱫ ᱦᱚᱨ ᱵᱤᱨ ᱦᱚᱸ ᱴᱷᱮᱯᱞᱟ ᱴᱷᱮᱯᱞᱤ ᱠᱟᱱ ᱫᱚᱵᱤᱱ? ᱮ ᱫᱟ, ᱦᱚᱸ᱾ ᱮ ᱫᱟᱫᱟ, ᱦᱚᱸ᱾ ᱟᱨ ᱴᱷᱮᱯᱞᱟ ᱴᱷᱮᱯᱞᱤ ᱫᱚ ᱵᱟᱝᱟ, ᱵᱩᱡᱷᱟᱹᱣ ᱥᱮ? ᱟᱫᱚ ᱪᱮᱫ ᱱᱟᱜ? ᱟᱹᱵᱤᱱ ᱟᱫᱚ ᱥᱤᱥᱴᱟᱪᱟᱨ ᱢᱮᱱᱟᱜ ᱛᱟᱹᱵᱤᱱᱟ ᱥᱮ ᱵᱟᱝ? ᱥᱤᱥᱴᱟᱪᱟᱨ ᱠᱚᱫᱚ ᱢᱮᱱᱟᱜ ᱜᱮᱭᱟ, ᱟᱫᱚ ᱱᱩᱭ ᱢᱤᱞᱤ, ᱵᱩᱡᱷᱟᱹᱣ᱾ ᱦᱳᱭ, ᱢᱤᱞᱤ᱾ ᱢᱤᱞᱤ ᱟᱹᱰᱤ ᱡᱳᱨ ᱧᱚᱜ ᱦᱮᱡ ᱥᱟᱱᱟ ᱠᱮᱫᱮᱭᱟ, ᱚᱱᱟ ᱠᱷᱟᱹᱛᱤᱨ᱾ ᱡᱳᱨ ᱧᱚᱜ᱾ ᱢᱤᱞᱤ ᱢᱟ ᱡᱟᱦᱟᱸ ᱛᱤᱥ ᱦᱤᱡᱩᱜᱼᱟᱭ, ᱦᱮᱸ᱾ ᱯᱷᱳᱱᱟᱭ᱾ ᱟᱨ ᱱᱤᱭᱟᱹ ᱫᱚ ᱯᱷᱳᱱ ᱦᱚᱸ ᱵᱟᱝᱟ᱾ ᱢᱤᱞᱤ, ᱥᱟᱸᱜᱟᱛ, ᱵᱟᱢ ᱯᱷᱳᱱ ᱠᱟᱜᱼᱟ? ᱵᱟᱝᱟ, ᱵᱟᱹᱧ ᱯᱷᱳᱱ ᱠᱟᱜᱼᱟ᱾ ᱛᱮᱧᱟᱝ᱾ ᱵᱟᱝᱟ, ᱛᱮᱧᱟᱝ ᱫᱚ ᱵᱟᱝᱟ᱾ ᱢᱤᱞᱤ ᱛᱮᱧᱟᱝ ᱟᱢᱟ᱾ ᱠᱟᱹᱴᱤᱡ ᱠᱟᱛᱷᱟ ᱫᱚ ᱠᱟᱹᱴᱤᱡ ᱠᱷᱟᱨᱟᱯ ᱧᱚᱜ ᱟᱠᱟᱱᱟ, ᱵᱩᱡᱷᱟᱹᱣ᱾ ᱪᱮᱫ ᱠᱷᱟᱨᱟᱯ ᱟᱠᱟᱱᱟ? ᱠᱷᱟᱨᱟᱯ ᱢᱮᱱ ᱫᱚ ᱪᱮᱫᱟᱜ ᱞᱤᱧ ᱴᱷᱮᱯᱞᱟ ᱴᱷᱮᱯᱞᱤᱜ ᱠᱟᱱᱟ ᱵᱟ? ᱦᱳᱭ᱾ ᱦᱮᱸ? ᱫᱤᱱ ᱦᱤᱞᱳᱜ ᱟᱫᱚ ᱢᱤᱞᱤ, ᱥᱟᱸᱜᱟᱛ ᱠᱩᱲᱤ ᱫᱚ ᱦᱟᱸᱜ ᱱᱚᱰᱮ ᱜᱮ ᱛᱟᱦᱮᱱᱟ᱾ ᱪᱮᱫᱟᱜ ᱛᱟᱦᱮᱱᱟ ᱱᱚᱰᱮ ᱫᱚ? ᱛᱮᱦᱮᱧ ᱠᱷᱚᱱ ᱵᱟᱭ ᱪᱟᱞᱟᱜᱼᱟ᱾ ᱪᱮᱫᱟᱜ ᱵᱟᱭ ᱪᱟᱞᱟᱜᱼᱟ ᱥᱮ ᱪᱮᱫᱟᱜ ᱱᱚᱰᱮ ᱛᱟᱦᱮᱱᱟᱭ? ᱪᱮᱫ ᱪᱤᱠᱟᱹ ᱠᱟᱱᱟ ᱢᱤᱞᱤ? ᱞᱟᱹᱭ ᱢᱮᱥᱮ᱾ ᱪᱮᱫ ᱪᱤᱠᱟᱹ ᱠᱟᱱᱟ? ᱟᱯᱮ ᱚᱲᱟᱜ ᱥᱮᱸᱜᱮᱞ ᱠᱚ ᱟᱛᱟᱨ ᱠᱟᱜᱼᱟ᱾ ᱫᱮᱥᱮ, ᱫᱮᱥᱮ, ᱥᱮ ᱥᱮᱸᱜᱮᱞ ᱠᱚ ᱟᱛᱟᱨ ᱠᱟᱛᱮ ᱯᱷᱳᱱ ᱛᱮ ᱵᱟᱵᱟᱧ ᱯᱷᱳᱱᱟᱭᱟ᱾ ᱵᱟᱝᱟ, ᱵᱟᱝᱟ, ᱫᱟᱫᱟ, ᱵᱟᱝᱟ ᱫᱚ ᱪᱮᱫ? ᱵᱟᱝᱟ, ᱥᱮᱸᱜᱮᱞ ᱫᱚ ᱵᱟᱠᱚ ᱟᱛᱟᱨ ᱠᱟᱜᱼᱟ᱾ ᱟᱫᱚ? ᱥᱮᱸᱜᱮᱞ ᱫᱚ ᱵᱟᱠᱚ ᱟᱛᱟᱨ ᱠᱟᱜᱼᱟ᱾ ᱞᱟᱹᱭ ᱠᱮᱫ ᱫᱚ᱾ ᱥᱮᱸᱜᱮᱞ ᱵᱟᱠᱚ ᱧᱟᱢ ᱞᱮᱜᱼᱟ᱾ ᱥᱮᱸᱜᱮᱞ ᱵᱟᱠᱚ ᱧᱟᱢ ᱞᱮᱜᱼᱟ᱾ ᱢᱤᱞᱤ, ᱪᱮᱫ ᱪᱤᱠᱟᱹ ᱠᱟᱱᱟ ᱞᱟᱹᱭᱟᱢ ᱥᱮ ᱵᱟᱝᱟ? ᱵᱟᱝᱟ, ᱢᱟᱱᱮ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱚᱸ᱾ ᱦᱟᱺᱰᱤ ᱠᱚ ᱧᱩᱭᱮᱫ ᱛᱟᱦᱮᱸᱫ, ᱴᱩᱠᱩᱡ ᱨᱟᱹᱯᱩᱫ ᱮᱱᱟ᱾ ᱵᱟᱝᱟ, ᱦᱟᱺᱰᱤ ᱴᱩᱠᱩᱡ ᱫᱚ ᱵᱮᱥ ᱜᱮᱭᱟ᱾ ᱟᱫᱚ? ᱪᱮᱫ ᱢᱤᱫᱴᱤᱡ ᱯᱟᱜᱽᱞᱟ ᱠᱚ ᱞᱮᱠᱟ ᱦᱟᱱᱟ ᱱᱟᱣᱟ ᱵᱤᱱ ᱞᱟᱹᱭᱮᱜᱼᱟ, ᱢᱤᱞᱤ? ᱮ ᱫᱟᱫᱟ, ᱮ ᱫᱟᱫᱟ, ᱥᱟᱹᱨᱤᱧ ᱞᱟᱹᱭᱮᱜᱼᱟ, ᱦᱮᱸ᱾ ᱦᱚᱸ, ᱥᱟᱹᱨᱤ ᱞᱟᱹᱭ ᱢᱮ᱾ ᱥᱟᱹᱨᱤᱧ ᱞᱟᱹᱭᱮᱜᱼᱟ, ᱢᱤᱞᱤ ᱛᱮᱦᱮᱧ ᱠᱷᱚᱡ ᱟᱵᱚ ᱚᱲᱟᱜ ᱠᱷᱚᱡ ᱵᱟᱭ ᱥᱮᱱᱚᱜᱼᱟ᱾ ᱱᱩᱭ ᱫᱚᱧ ᱵᱟᱹᱦᱩ ᱩᱛᱟᱹᱨ ᱠᱮᱫᱮᱭᱟ, ᱟᱺᱜᱤᱨ ᱠᱟᱛᱮ ᱞᱤᱧ ᱦᱮᱡ ᱮᱱᱟ᱾ ᱪᱮᱫ ᱮᱢ ᱞᱟᱹᱭ ᱠᱮᱜᱼᱟ? ᱵᱟᱝᱟ ᱢᱟ, ᱪᱮᱫ ᱮᱢ ᱞᱟᱹᱭ ᱠᱮᱜᱼᱟ? ᱵᱟᱹᱦᱩ ᱠᱮᱫᱮᱭᱟᱹᱧ, ᱵᱟᱹᱦᱩᱧ ᱟᱹᱜᱩᱣᱟᱱᱟ᱾ ᱵᱟᱹᱦᱩ ᱠᱮᱫᱮᱭᱟᱢ, ᱵᱟᱹᱦᱩᱢ ᱟᱹᱜᱩᱣᱟᱱᱟ? ᱦᱳᱭ, ᱢᱟᱱᱮ ᱟᱨ ᱠᱩᱲᱤ ᱵᱟᱭ ᱡᱩᱴᱟᱹᱜ ᱢᱮ, ᱱᱩᱭ ᱤᱧᱤᱡ ᱤᱨᱤᱞ ᱠᱩᱲᱤᱢ ᱟᱹᱜᱩ ᱠᱮᱫᱮᱭᱟ? ᱟᱫᱚ ᱵᱟᱲᱟᱭ ᱠᱟᱜ, ᱟᱞᱟᱝ ᱯᱩᱨᱟᱹ ᱵᱚᱭᱦᱟᱜ ᱠᱟᱱ ᱛᱟᱞᱟᱝ ᱜᱮᱭᱟ᱾ ᱦᱳᱭ ᱫᱟᱫᱟ, ᱱᱚᱣᱟ ᱫᱚ ᱠᱩᱴᱟᱹ ᱠᱟᱱᱟ, ᱵᱩᱡᱷᱟᱹᱣ᱾ ᱠᱩᱴᱟᱹ ᱢᱟᱱᱮ ᱪᱟᱹᱠᱨᱤ ᱨᱮ ᱡᱟᱦᱟᱸ ᱞᱮᱠᱟ ᱥᱟᱱᱛᱟᱲ ST ᱠᱩᱴᱟᱹ ᱦᱮᱱᱟᱜ ᱛᱟᱠᱚᱣᱟ, ᱥᱟᱸᱜᱟᱛ ᱠᱩᱲᱤ ᱫᱚ ᱟᱞᱮᱭᱟᱜ ᱠᱩᱴᱟᱹ ᱠᱟᱱᱟ, ᱢᱟᱱᱮ ᱟᱢᱮᱢ ᱵᱟᱯᱞᱟᱭᱮᱱᱟ, ᱦᱚᱸ᱾ ᱟᱢᱮᱢ ᱵᱟᱯᱞᱟᱭᱮᱱᱟ, ᱟᱢᱤᱡ ᱤᱨᱤᱞ ᱠᱩᱲᱤ ᱡᱟᱦᱟᱸᱭ, ᱦᱚᱸ᱾ ᱱᱩᱭ ᱦᱮᱡ ᱮᱱᱟᱭ ᱦᱤᱨᱤ ᱱᱚᱰᱮ ᱟᱵᱚ ᱚᱲᱟᱜ, ᱦᱚᱸ᱾ ᱟᱢᱮ ᱛᱮᱧᱟᱝᱟᱜ ᱢᱮᱭᱟ᱾ ᱦᱚᱲ ᱠᱚ ᱠᱩᱞᱤᱭᱮ ᱠᱷᱟᱱᱮ ᱞᱟᱹᱭᱟ, "ᱤᱧ ᱫᱚ ᱛᱮᱧᱟᱝ ᱛᱟᱠᱚ ᱚᱲᱟᱜ ᱤᱧ ᱥᱮᱱᱚᱜ ᱠᱟᱱᱟ᱾" ᱟᱢᱮ ᱛᱮᱧᱟᱝᱟᱜ ᱢᱮᱭᱟ, ᱢᱮᱱᱠᱷᱟᱱ ᱟᱹᱞᱤᱧ ᱢᱟ ᱥᱟᱸᱜᱟᱛᱮᱭᱟ ᱥᱮ, ᱟᱫᱚ ᱚᱱᱟ ᱠᱩᱴᱟᱹ, ᱢᱟᱱᱮ ᱯᱷᱨᱤ ᱛᱮ ᱢᱤᱫᱴᱮᱱ ᱥᱟᱸᱜᱟᱛ ᱠᱩᱲᱤᱧ ᱧᱟᱢ ᱠᱮᱫᱮᱭᱟ᱾ ᱯᱷᱤᱨᱤ ᱢᱤᱨᱤ ᱱᱚᱣᱟ ᱫᱚ ᱵᱟᱝᱟ, ᱱᱚᱣᱟ ᱫᱚ ᱪᱟᱹᱠᱨᱤ ᱨᱮᱱᱟᱜ ᱠᱟᱛᱷᱟ ᱫᱚ ᱵᱟᱝ ᱠᱟᱱᱟ᱾ ᱦᱮᱸ᱾ ᱟᱞᱟᱝ ᱫᱚ ᱵᱚᱭᱦᱟ ᱠᱟᱱᱟ ᱞᱟᱝ, ᱟᱪᱪᱷᱟ᱾ ᱪᱮᱫ ᱟᱞᱟᱝ ᱫᱚ ᱪᱮᱫ ᱥᱟᱰᱜᱮ ᱟᱞᱟᱝ? ᱥᱟᱰᱜᱮᱭᱟ᱾ ᱟᱫᱚ ᱤᱧ ᱫᱟᱫᱟᱢ ᱦᱩᱭ ᱠᱟᱱ ᱛᱮ, ᱤᱧ ᱫᱚ ᱟᱢᱤᱡ, ᱟᱢ ᱫᱚ ᱦᱩᱭᱩᱜ ᱠᱟᱱᱟᱢ ᱵᱚᱠᱚᱧ᱾ ᱦᱳᱭ, ᱟᱫᱚ ᱟᱞᱟᱝ ᱫᱚ ᱱᱩᱭ ᱡᱩᱫᱤ ᱤᱧᱤᱡ ᱤᱨᱤᱞ ᱱᱩᱭ ᱡᱩᱫᱤ ᱟᱹᱜᱩ ᱠᱮᱫᱮᱭᱟ, ᱛᱚᱵᱮ ᱠᱷᱟᱱ ᱥᱟᱰᱜᱮ ᱟᱞᱟᱝ᱾ ᱢᱟᱱᱮ ᱥᱩᱲᱩ ᱮᱢᱟᱹᱧ ᱢᱮ, ᱪᱮᱞᱮ ᱥᱟᱰᱜᱮ᱾ ᱦᱳᱭ᱾ ᱛᱤᱥᱮᱢ ᱦᱮᱡ ᱟᱠᱟᱱᱟ ᱚᱱᱠᱟ ᱵᱟ? ᱟᱨ ᱵᱟᱝ᱾ ᱟᱞᱟᱝ ᱫᱚᱠᱚ ᱡᱟᱶᱟᱭᱟᱞᱟᱝᱟ ᱟᱠᱚ ᱚᱲᱟᱜ ᱨᱮᱫᱚ᱾ ᱟᱠᱚ ᱚᱲᱟᱜ ᱨᱮ᱾ ᱤᱥ, ᱠᱟᱛᱷᱟ ᱢᱟ ᱠᱷᱟᱨᱟᱯ ᱩᱛᱟᱹᱨᱚᱜᱼᱟ ᱥᱮ᱾ ᱟᱫᱚ ᱠᱷᱟᱨᱟᱯ ᱢᱟᱱᱮ ᱯᱩᱨᱟᱹ ᱠᱷᱟᱨᱟᱯ ᱮᱱᱟ᱾ ᱦᱮᱸ᱾ ᱢᱤᱞᱤ ᱛᱤᱞᱤᱧᱟᱜ ᱥᱟᱹᱜᱟᱹᱭ ᱫᱚ ᱛᱮᱦᱮᱧ ᱠᱷᱚᱱ ᱵᱚᱫᱚᱞ ᱮᱱᱟ᱾ ᱵᱚᱫᱚᱞ ᱮᱱᱟ? ᱟᱫᱚ ᱪᱮᱫ? ᱢᱤᱞᱤ ᱫᱚ ᱛᱚᱵᱮ ᱠᱷᱟᱱ ᱛᱮᱦᱮᱧ ᱠᱷᱚᱱ ᱫᱚ ᱵᱟᱵᱟ ᱢᱮᱱᱛᱮ ᱦᱚᱦᱚᱭᱤᱧᱟᱭ᱾ ᱵᱟᱵᱟ ᱟᱢᱟᱭ? ᱟᱢ ᱵᱟᱵᱟ ᱫᱚᱭ ᱜᱚᱡ ᱮᱱᱛᱮ? ᱵᱟᱝᱟ᱾ ᱛᱚᱵᱮ, ᱚᱦᱚ, ᱵᱩᱡᱷᱟᱹᱣ ᱠᱮᱜᱼᱤᱧ᱾ ᱚᱦᱚ, ᱟᱢ ᱫᱚ ᱦᱚᱧᱦᱟᱨ ᱟᱢ ᱫᱚᱭ ᱵᱟ? ᱦᱳᱭ᱾ ᱚ, ᱦᱚᱧᱦᱟᱨ ᱵᱟᱵᱟ᱾ ᱦᱳᱭ᱾ ᱵᱟᱵᱟᱭ ᱦᱚᱦᱚᱣᱟᱢᱟᱭ, ᱦᱳᱭ, ᱚᱱᱟ᱾ ᱱᱩᱭ ᱫᱚ ᱛᱚᱵᱮᱢ ᱪᱤᱞᱤᱭᱟᱭᱟ? ᱠᱤᱢᱤᱱ ᱦᱩᱭᱩᱜ ᱛᱤᱧᱟᱹ᱾ ᱚᱦᱚ, ᱵᱟᱹᱦᱩ ᱠᱤᱢᱤᱱ ᱵᱟ? ᱦᱳᱭ, ᱵᱟᱹᱦᱩ ᱠᱤᱢᱤᱱ᱾ ᱛᱚᱵᱮ ᱛᱮᱧᱟᱝ ᱫᱚ ᱤᱧᱮᱢ ᱦᱚᱦᱚᱣᱟᱹᱧᱟ? ᱦᱳᱭ᱾ ᱪᱮᱫᱟᱜ ᱮᱢ ᱦᱚᱦᱚᱣᱟᱹᱧᱟ? ᱛᱮᱧᱟᱝ ᱢᱟ ᱱᱩᱭ ᱥᱮ? ᱦᱳᱭ᱾ ᱪᱮᱫᱟᱜ ᱮᱢ ᱦᱚᱦᱚᱣᱟᱭᱟ ᱱᱩᱭ? ᱱᱩᱭ ᱫᱚᱢ ᱵᱟᱵᱟᱭ ᱫᱚ, ᱱᱩᱭ ᱢᱟᱢ ᱦᱚᱧᱦᱟᱨ ᱟᱫᱮᱭᱟ᱾ ᱛᱚᱵᱮ ᱟᱢ ᱛᱮᱧᱟᱝ ᱫᱚᱭ ᱚᱠᱟᱭᱮᱱᱟ? ᱛᱚᱵᱮ ᱤᱧ ᱛᱮᱧᱟᱝ ᱫᱚᱭ ᱜᱚᱡ ᱮᱱᱟ? ᱦᱳᱭ, ᱜᱚᱡ? ᱵᱟᱝᱟ, ᱵᱟᱭ ᱜᱚᱡ ᱫᱚ ᱵᱟᱝᱟ᱾ ᱟᱫᱚ? ᱱᱩᱭ ᱫᱚ ᱢᱟᱲᱟᱝ ᱫᱚ ᱛᱮᱧᱟᱝ ᱮ ᱛᱟᱦᱮᱸ ᱠᱟᱱᱟᱭ, ᱵᱩᱡᱷᱟᱹᱣ? ᱢᱟᱱᱮ ᱥᱟᱹᱜᱟᱹᱭ ᱵᱚᱫᱚᱞ ᱮᱱᱟ, ᱥᱟᱹᱜᱟᱹᱭ ᱜᱚᱡ ᱮᱱᱟ᱾ ᱫᱷᱩᱨᱩ ᱵᱮ, ᱤᱧᱟᱹᱜ ᱜᱮ ᱰᱨᱟᱢᱟ ᱵᱤᱱ ᱱᱚᱰᱮ, ᱵᱩᱡᱷᱟᱹᱣ ᱪᱮ? ᱦᱮᱸ᱾ ᱟᱵᱤ ᱦᱟᱯᱮ᱾ ᱢᱤᱞᱤ, ᱟᱢ ᱫᱚᱧ ᱦᱚᱦᱚᱣᱟᱭ ᱠᱟᱱᱟ, ᱱᱤᱛ ᱜᱮ ᱡᱩᱫᱤ ᱵᱟᱭ ᱞᱟᱜᱟ ᱜᱤᱰᱤ ᱵᱤᱱᱟ ᱱᱚᱰᱮ, ᱮ ᱫᱟ, ᱮ ᱫᱟ, ᱦᱤᱞᱤ ᱫᱚ ᱟᱞᱚᱢ ᱦᱚᱦᱚᱭᱟ᱾ ᱚᱠᱟᱭᱮᱱᱟᱢ ᱜᱚ? ᱫᱮᱞᱟ ᱱᱚᱛᱮ ᱵᱟᱦᱨᱮ ᱥᱮᱫ ᱦᱤᱡᱩᱜ ᱢᱮᱥᱮ᱾ ᱮ ᱫᱟ, ᱮ ᱫᱟ᱾ ᱵᱚᱠᱚᱧ ᱪᱮᱫ ᱠᱟᱹᱢᱤ ᱠᱮᱫ ᱦᱤᱡᱩᱜ ᱢᱮ᱾ ᱦᱤᱞᱤ, ᱦᱤᱞᱤ, ᱦᱤᱞᱤ ᱫᱚ ᱟᱞᱚᱢ ᱦᱚᱦᱚᱭᱟ᱾ ᱞᱚᱜᱚᱱ ᱫᱷᱟᱨᱟ ᱦᱤᱡᱩᱜ ᱢᱮᱥᱮ᱾ ᱮ ᱫᱟ, ᱦᱤᱞᱤ ᱫᱚ ᱟᱞᱚᱢ ᱛᱷᱤᱨᱩ ᱢᱮ, ᱛᱷᱤᱨᱩ ᱢᱮ᱾ ᱟᱹᱰᱤ ᱨᱟᱹᱜᱤ ᱜᱮᱭᱟᱭ ᱦᱤᱞᱤ ᱫᱚ᱾ ᱦᱤᱞᱤ ᱟᱞᱚᱢ ᱦᱚᱦᱚᱭᱟ, ᱮ ᱫᱟ, ᱮ ᱫᱟ᱾ ᱟᱢ ᱡᱩᱫᱤ ᱩᱱᱟᱹᱜ ᱵᱚᱛᱚᱨᱮᱢ ᱵᱩᱡᱷᱟᱹᱣ ᱠᱮᱭᱟ, ᱩᱱᱟᱹᱜ ᱨᱟᱹᱜᱤ ᱜᱮᱭᱟ ᱢᱮᱱᱛᱮ, ᱛᱚᱵᱮ ᱠᱷᱟᱱ ᱱᱩᱭ ᱢᱤᱞᱤ ᱫᱚ ᱪᱮᱫᱟᱜ ᱮᱢ ᱟᱹᱜᱩ ᱠᱮᱫᱮᱭᱟ? ᱮ ᱫᱟ, ᱨᱚᱯᱚᱲᱟ ᱵᱚᱱ ᱟᱵᱚ ᱥᱩᱢᱩᱝ᱾ ᱦᱳᱭ᱾ ᱦᱮᱸ? ᱟᱵᱚ ᱥᱩᱢᱩᱝ ᱜᱮ᱾ ᱟᱫᱚ ᱪᱮᱫ ᱟᱵᱚ ᱥᱩᱢᱩᱝ ᱱᱚᱣᱟ ᱚᱲᱟᱜ ᱨᱮ ᱢᱮᱱᱟᱜ ᱵᱚᱱᱟ? ᱟᱢ ᱦᱤᱞᱤ ᱫᱚ ᱵᱟᱹᱪᱩᱜ ᱮ ᱛᱮ? ᱮ ᱫᱟᱫᱟ, ᱟᱞᱚᱢ ᱦᱚᱦᱚᱭᱟ᱾ ᱪᱮᱫᱟᱜ ᱵᱟᱹᱧ ᱦᱚᱦᱚᱭᱟ? ᱪᱮᱫᱟᱜ ᱵᱟᱹᱧ ᱦᱚᱦᱚᱭᱟ? ᱮ ᱜᱚ, ᱟᱸᱡᱚᱢ ᱢᱮᱢ ᱥᱮ ᱵᱟᱝᱟ? ᱫᱮᱞᱟ ᱥᱮ ᱞᱚᱜᱚᱱ ᱫᱷᱟᱨᱟ ᱦᱤᱡᱩᱜ ᱢᱮ᱾ ᱦᱤᱡᱩᱜ ᱢᱮ, ᱞᱚᱜᱚᱱ ᱫᱷᱟᱨᱟ ᱦᱤᱡᱩᱜ ᱢᱮ᱾ ᱪᱮᱫ ᱪᱤᱠᱟᱹᱭᱮᱱᱟ ᱚᱱᱠᱟ ᱫᱚᱢ ᱜᱟᱨᱡᱟᱜ ᱠᱟᱱᱟ? ᱧᱮᱞᱮ ᱢᱮᱥᱮ ᱟᱵᱚ ᱨᱚᱵᱤ ᱪᱮᱫ ᱪᱤᱠᱟᱹ ᱠᱟᱜᱼᱟᱭ ᱟᱨ ᱩᱱᱤ ᱟᱡᱟᱜ ᱯᱤᱪᱷᱚᱱ ᱨᱮ ᱛᱤᱸᱜᱩ ᱟᱠᱟᱱᱟᱭ, ᱩᱱᱤ ᱚᱠᱚᱭ ᱠᱟᱱᱟᱭ ᱧᱮᱞᱮ ᱢᱮ᱾ ᱮᱱᱟ ᱢᱤᱞᱤ? ᱯᱷᱳᱱ ᱵᱟᱝ, ᱪᱮᱫ ᱦᱚᱸ ᱵᱟᱝ, ᱚᱠᱟᱛᱮ ᱦᱮᱡ ᱟᱠᱟᱱᱟ ᱢᱤᱞᱤ ᱫᱚ? ᱚᱱᱮ ᱛᱚ, ᱟᱵᱚ ᱨᱩᱵᱤ ᱫᱚ ᱞᱟᱹᱭᱟᱭ, ᱢᱤᱞᱤ ᱫᱚ ᱥᱩᱫᱷᱟᱹᱭ ᱫᱤᱱ ᱵᱟᱠᱷᱨᱟ ᱟᱹᱜᱩ ᱠᱟᱫᱮᱭᱟ ᱟᱨ ᱟᱡᱤᱡ ᱵᱟᱹᱦᱩᱭᱮᱭᱟ᱾ ᱦᱳᱭ, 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 ᱢᱮᱱᱫᱚ ᱢᱤᱞᱤ ᱦᱚᱸ ᱱᱚᱣᱟ ᱚᱲᱟᱜ ᱨᱮ ᱛᱟᱦᱮᱱᱟᱭ ᱤᱧ ᱵᱟᱹᱦᱩ ᱞᱮᱠᱟᱛᱮ᱾ ᱮᱱᱟ ᱢᱤᱞᱤ, ᱱᱚᱣᱟ ᱡᱮ ᱥᱟᱹᱨᱤ ᱠᱟᱛᱷᱟ? ᱦᱳᱭ, ᱥᱟᱹᱨᱤ ᱜᱮ᱾ ᱦᱳᱭ, ᱥᱟᱹᱨᱤ ᱠᱟᱛᱷᱟ ᱜᱮ ᱞᱟᱹᱭᱮᱜᱼᱟᱭ, ᱥᱟᱹᱨᱤ ᱠᱟᱛᱷᱟ ᱜᱮ᱾ ᱵᱟᱝᱟ, ᱵᱟᱝᱟ, ᱱᱚᱰᱮ ᱫᱚ ᱵᱟᱝ ᱛᱟᱦᱮᱸ ᱦᱩᱭᱩᱜ ᱛᱟᱢᱟ᱾ ᱱᱚᱣᱟ ᱫᱚ ᱦᱩᱭᱩᱜ ᱠᱟᱱᱟ ᱤᱧᱟᱹᱜ ᱚᱲᱟᱜ᱾ ᱱᱚᱰᱮ ᱫᱚ ᱤᱧᱟᱹᱜ ᱚᱲᱟᱜ, ᱤᱧᱤᱧ ᱛᱟᱦᱮᱱᱟ᱾ ᱟᱢ ᱫᱚ ᱨᱩᱣᱟᱹᱲ ᱡᱚᱝ ᱢᱮ᱾ ᱢᱮᱛᱟᱢ ᱠᱟᱹᱱᱟᱹᱧ ᱵᱮᱥ ᱵᱮᱥᱛᱮ ᱱᱚᱰᱮ ᱠᱷᱚᱱᱟᱜ ᱨᱩᱣᱟᱹᱲ ᱡᱚᱝᱟᱜ ᱢᱮ᱾ ᱪᱮᱫ ᱟᱫᱚ? ᱟᱢ ᱮᱠᱞᱟ ᱜᱮᱢ ᱛᱟᱦᱮᱱᱟ? ᱤᱧ ᱫᱚ ᱪᱮᱫ ᱵᱟᱹᱧ ᱛᱟᱦᱮᱱᱟ? ᱵᱟᱝᱟ, ᱵᱟᱝᱟ, ᱤᱧ ᱫᱚ ᱱᱚᱰᱮᱧ ᱡᱟᱶᱟᱭ ᱴᱷᱤᱠ ᱮᱱᱟ᱾ ᱤᱧ ᱫᱚ ᱱᱚᱰᱮ ᱠᱷᱚᱱ ᱫᱚ ᱵᱟᱹᱧ ᱪᱟᱞᱟᱜᱼᱟ᱾ ᱪᱮᱫ ᱮᱢ ᱢᱮᱱ ᱠᱮᱜᱼᱟ? ᱵᱟᱢ ᱨᱩᱣᱟᱹᱲᱟ? ᱮᱱᱟ ᱟᱢ ᱫᱚ ᱞᱟᱡᱟ ᱦᱚᱸ ᱵᱟᱢ ᱵᱩᱡᱷᱟᱹᱣᱮᱜᱼᱟ? ᱦᱟᱯᱮ, ᱦᱟᱯᱮ, ᱟᱢᱟᱜ ᱠᱟᱛᱷᱟ ᱫᱚ ᱯᱚᱨᱮᱧ ᱵᱩᱡᱷᱟᱹᱣᱟ᱾ ᱮᱛᱮ ᱨᱚᱵᱤ, ᱦᱮᱸ? ᱟᱢᱟᱜ ᱵᱚᱦᱚᱜ ᱫᱚ ᱵᱩᱫᱷᱤ ᱫᱚ ᱢᱮᱱᱟᱜ ᱛᱟᱢᱟ ᱥᱮ ᱵᱟᱝ? ᱵᱩᱫᱷᱤ ᱵᱟᱝ? ᱦᱮᱸ? ᱚᱠᱟ ᱵᱩᱫᱷᱤ ᱫᱚ ᱩᱱᱤ ᱫᱚᱢ ᱟᱹᱜᱩ ᱟᱠᱟᱫᱟ? ᱵᱩᱫᱷᱤ, ᱫᱟᱫᱟ, ᱵᱩᱫᱷᱤ ᱫᱚ ᱡᱷᱚᱛᱚ ᱦᱮᱱᱟᱜ ᱜᱮᱭᱟ, ᱦᱮᱸ᱾ ᱮ ᱦᱤᱞᱤ᱾ ᱵᱩᱫᱷᱤ ᱢᱮᱱᱟᱜ ᱠᱷᱟᱱ ᱫᱚ ᱟᱫᱚ ᱱᱚᱣᱟ ᱢᱩᱨᱩᱠ ᱨᱮ ᱪᱮᱫ ᱮᱢ ᱠᱟᱹᱢᱤ ᱠᱮᱜᱼᱟ? ᱟᱫᱚ ᱤᱧ ᱫᱚ ᱟᱫᱚ ᱛᱤᱥ ᱦᱚᱸ ᱵᱟᱹᱧ ᱵᱟᱯᱞᱟᱜᱼᱟ᱾ ᱵᱟᱯᱞᱟ ᱢᱮᱱᱛᱮ ᱟᱫᱚ ᱮᱴᱟᱜ ᱠᱩᱲᱤ ᱫᱚ ᱵᱟᱭ ᱡᱩᱴᱟᱹᱣ ᱢᱮᱭᱟ? ᱟᱫᱚ ᱱᱩᱭ ᱫᱚ ᱠᱩᱲᱤ ᱫᱚ ᱵᱟᱝ ᱠᱟᱱᱟ᱾ ᱵᱚᱠᱚᱧ ᱠᱩᱲᱤᱢ ᱟᱹᱜᱩ ᱟᱠᱟᱫᱮᱭᱟ᱾ ᱮ ᱦᱤᱞᱤ, ᱠᱟᱛᱷᱟ ᱵᱩᱡᱷᱟᱹᱣ ᱢᱮ, ᱚᱱᱟ ᱜᱮ ᱥᱩᱵᱤᱫᱷᱟ ᱟᱠᱟᱱ ᱫᱚ᱾ ᱪᱮᱫ ᱥᱩᱵᱤᱫᱷᱟ ᱮᱱᱟ? ᱪᱮᱫ ᱠᱷᱟᱹᱛᱤᱨ ᱭᱟ ᱫᱟᱫᱟᱢ ᱛᱷᱟᱯᱟᱧ ᱠᱟᱱᱟ? ᱵᱟᱢ ᱵᱟᱲᱟᱭ ᱫᱟᱲᱮᱭᱟᱜ ᱠᱟᱱᱟ? ᱭᱟ, ᱡᱩᱫᱤ ᱢᱤᱞᱤ ᱡᱩᱫᱤ ᱟᱢ ᱵᱟᱹᱦᱩᱭᱮ ᱠᱟᱱᱟᱢ, ᱭᱟ, ᱩᱱᱤ ᱟᱢ ᱦᱤᱞᱤ ᱫᱚ ᱵᱟᱢ ᱡᱚᱴᱮᱫ ᱫᱟᱲᱮ ᱛᱟᱦᱮᱱ ᱠᱟᱱ ᱫᱚ᱾ ᱪᱤᱞᱤᱭᱟᱹᱧ ᱛᱮ? ᱪᱤᱞᱤᱭᱟᱢᱟᱭ? ᱦᱮᱸ? ᱱᱩᱭ ᱫᱚ ᱟᱡᱷᱱᱟᱨᱟᱭ ᱫᱚ᱾ ᱚ, ᱟᱡ ᱫᱚᱧ ᱟᱡᱷᱱᱟᱨᱟᱭ? ᱦᱳᱭ, ᱢᱟᱱᱮ ᱛᱟ ᱢᱟᱱᱮ ᱫᱟᱹᱭ᱾ ᱤᱧ ᱫᱚᱠᱚ ᱵᱟᱹᱵᱩᱣᱟᱹᱧᱟ᱾ ᱦᱮᱸ, ᱵᱟᱹᱵᱩ᱾ ᱱᱩᱭᱟᱜ ᱵᱚᱦᱚᱜ ᱫᱚ ᱵᱩᱫᱽᱫᱷᱤ ᱜᱮ ᱵᱟᱹᱱᱩᱜᱼᱟ, ᱜᱩᱨᱤᱡ ᱜᱮ ᱢᱮᱱᱟᱜᱼᱟ᱾ ᱦᱳᱭ, ᱚᱱᱟ ᱢᱟᱧ ᱵᱩᱡᱷᱟᱹᱣᱮᱫᱼᱟ, ᱦᱮᱸ᱾ ᱢᱟᱲᱟᱝᱟᱜ ᱥᱟᱹᱜᱟᱹᱭ ᱠᱚᱫᱚ ᱵᱚᱫᱚᱞ ᱪᱟᱵᱟᱭᱮᱱᱟ᱾ ᱟᱫᱚ ᱦᱟᱸᱜ ᱱᱩᱭ ᱢᱟ ᱦᱤᱞᱤ ᱫᱟᱹᱭ, ᱦᱮᱸ, ᱦᱤᱞᱤ ᱫᱟᱹᱭ ᱢᱟᱲᱟᱝ ᱢᱟ ᱦᱟᱸᱜ ᱦᱤᱞᱤ, ᱦᱮᱸ᱾ ᱦᱳᱭ, ᱦᱳᱭ᱾ ᱟᱫᱚ ᱵᱟᱯᱞᱟᱜ ᱠᱷᱟᱱ ᱫᱚᱧ, ᱱᱩᱭ ᱫᱚᱧ ᱟᱡᱷᱱᱟᱨᱟᱭᱟ᱾ ᱦᱳᱭ, ᱵᱟᱢ ᱡᱚᱴᱮᱫ ᱫᱟᱲᱮᱭᱟᱭᱟ᱾ ᱵᱟᱹᱧ ᱡᱚᱴᱮᱫ ᱫᱟᱲᱮᱭᱟᱭᱟ᱾ ᱦᱳᱭ᱾ ᱚᱱᱟ ᱟᱨ ᱠᱟᱛᱷᱟ, ᱠᱤᱥᱟᱢ? ᱦᱟᱯᱮ, ᱱᱚᱜᱼᱚ ᱱᱟ ᱠᱟᱛᱷᱟ ᱫᱚ ᱵᱟᱹᱧ ᱩᱭᱦᱟᱹᱨ ᱫᱟᱲᱮᱭᱟᱜ ᱠᱟᱱᱟ, ᱦᱟᱯᱮ᱾ ᱦᱳᱭ᱾ ᱢᱤᱞᱤ, ᱦᱮᱸ? ᱦᱚᱸ᱾ ᱢᱤᱞᱤ, ᱦᱮᱸ? ᱢᱤᱞᱤ ᱡᱩᱫᱤ ᱤᱧ ᱵᱟᱹᱦᱩ, ᱦᱮᱸ? ᱦᱚᱸ᱾ ᱚᱱᱟ ᱥᱟᱸᱜᱟᱛ ᱠᱩᱲᱤ᱾ ᱦᱳᱭ᱾ ᱟᱪᱪᱷᱟ, ᱟᱞᱟᱝ ᱫᱚ ᱦᱟᱸᱜ ᱥᱟᱰᱜᱮ᱾ ᱦᱳᱭ, ᱱᱤᱛᱚᱜ ᱫᱚ ᱥᱟᱰᱜᱮ ᱱᱟᱦᱟᱜ᱾ ᱥᱟᱰᱜᱮ ᱡᱩᱫᱤ ᱦᱟᱸᱜ ᱤᱧ ᱵᱟᱹᱦᱩ ᱠᱮᱫᱮ᱾ ᱦᱳᱭ᱾ ᱦᱳᱭ, ᱵᱟᱹᱦᱩ ᱠᱮᱫᱮ᱾ ᱦᱳᱭ᱾ ᱟᱪᱪᱷᱟ, ᱛᱚᱵᱮ ᱢᱤᱞᱤ ᱫᱚ ᱟᱢ ᱫᱚ ᱦᱟᱸᱜ ᱛᱮᱧᱟᱝ ᱟᱢ? ᱦᱳᱭ᱾ ᱪᱮᱫ ᱵᱟᱝᱟ, ᱛᱮᱧᱟᱝ ᱫᱚ ᱵᱟᱝ᱾ ᱱᱤᱛ ᱫᱚ ᱵᱟᱝᱟ᱾ ᱦᱚᱧᱦᱟᱨᱟᱢ᱾ ᱦᱳᱭ᱾ ᱦᱮᱸ᱾ ᱱᱤᱛ ᱫᱚ ᱵᱟᱵᱟ ᱱᱟᱦᱟᱜ᱾ ᱟᱢ ᱫᱚ ᱦᱟᱸᱜ ᱱᱩᱭ ᱫᱚ ᱠᱤᱢᱤᱱ᱾ ᱠᱤᱢᱤᱱ, ᱦᱳᱭ᱾ ᱵᱟᱹᱦᱩ ᱠᱤᱢᱤᱱ, ᱦᱮᱸ᱾ ᱤᱧ ᱫᱚ ᱵᱟᱹᱧ ᱡᱚᱴᱮᱫ ᱫᱟᱲᱮᱭᱟᱭᱟ᱾ ᱟᱪᱪᱷᱟ᱾ ᱤᱧ ᱫᱚ ᱱᱩᱭ ᱫᱚ ᱦᱤᱞᱤ᱾ ᱪᱮᱫᱟᱜ ᱦᱤᱞᱤ ᱫᱚ? ᱚ, ᱱᱤᱛᱚᱜ ᱫᱚ ᱵᱚᱫᱚᱞ ᱮᱱ ᱫᱚ᱾ ᱠᱩᱲᱤᱢ ᱟᱹᱜᱩ ᱠᱮᱫᱮ ᱫᱚ᱾ ᱦᱳᱭ, ᱦᱳᱭ, ᱱᱤᱛ ᱫᱚ ᱵᱚᱫᱚᱞ ᱮᱱ ᱫᱚ᱾ ᱵᱚᱫᱚᱞ ᱮᱱᱟ᱾ ᱟᱫᱚ ᱟᱪᱪᱷᱟ, ᱛᱚᱵᱮ ᱠᱟᱛᱷᱟᱧ ᱵᱩᱡᱷᱟᱹᱣ ᱠᱮᱜᱼᱟ᱾ ᱢᱮᱱᱫᱚ ᱥᱮᱫᱟᱭ ᱦᱤᱞᱤ ᱫᱟᱹᱭ ᱱᱮᱥᱤᱧ ᱟᱡᱷᱱᱟᱨ ᱟᱫᱮ᱾